ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱡᱚᱛᱚ ᱥᱟᱵᱥᱠᱨᱟᱭᱵᱟᱨ ᱟᱨ ᱵᱷᱤᱭᱩ ᱠᱚ᱾ ᱛᱚ ᱛᱮᱦᱮᱧᱟᱜ ᱵᱷᱤᱰᱤᱭᱳ ᱦᱩᱭᱩᱜ ᱠᱟᱱᱟ ᱟᱯᱮ ᱡᱟᱦᱟᱸ ᱤᱭᱩᱴᱩᱵᱽ ᱯᱮ ᱤᱭᱩᱡᱽ ᱮᱜᱼᱟ, ᱛᱚ ᱟᱯᱞᱳᱰ ᱮᱜᱼᱟ ᱯᱮ ᱤᱭᱩᱴᱩᱵᱽ ᱨᱮ ᱵᱷᱤᱰᱤᱭᱳ ᱠᱚ, ᱩᱱᱠᱩ ᱠᱚ ᱞᱟᱹᱜᱤᱫ᱾ ᱛᱚ ᱱᱟᱣᱟ ᱟᱯᱰᱮᱴ ᱦᱮᱡ ᱟᱠᱟᱱᱟ ᱱᱤᱛᱚᱝ, ᱡᱮ ᱴᱮᱠᱥ ᱤᱱᱯᱷᱚᱨᱢᱮᱥᱚᱱ ᱤᱫᱤ ᱠᱟᱛᱮ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱜᱷᱟᱱᱴᱤ ᱚᱰᱚᱠᱚᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱡᱟᱦᱟᱸ ᱛᱤᱱ ᱨᱮᱜᱮ ᱤᱧ ᱵᱷᱤᱰᱤᱭᱳᱧ ᱟᱯᱞᱳᱰᱟ, ᱟᱯᱮ ᱴᱷᱮᱱ ᱥᱮᱴᱮᱨᱚᱜᱼᱟ ᱯᱩᱭᱞᱩ ᱛᱮ ᱱᱳᱴᱤᱯᱷᱤᱠᱮᱥᱚᱱ ᱤᱫᱤ ᱠᱟᱛᱮ᱾ ᱛᱚ ᱡᱟᱦᱟᱸ ᱱᱤᱛᱚᱝ ᱟᱯᱰᱮᱴ ᱦᱮᱡ ᱟᱠᱟᱱᱟ ᱤᱭᱩᱴᱩᱵᱽ ᱨᱮ, ᱛᱚ ᱟᱯᱮ ᱴᱮᱠᱥ ᱤᱱᱯᱷᱚᱨᱢᱮᱥᱚᱱ ᱮᱢ ᱛᱮ ᱦᱩᱭ ᱟᱯᱮᱭᱟ᱾ ᱡᱩᱫᱤ ᱵᱟᱯᱮ ᱮᱢᱟ, ᱮᱱᱠᱷᱟᱱ ᱫᱚ ᱟᱯᱮ 24% ᱠᱟᱛᱮ ᱟᱯᱮᱭᱟᱜ ᱯᱩᱭᱥᱟᱹ ᱠᱚᱴᱟᱜᱼᱟ, ᱡᱟᱦᱟᱸ ᱡᱮ ᱟᱯᱮ ᱟᱨᱱᱤᱝ ᱟᱯᱮ, ᱛᱚ ᱤᱱᱟᱹᱜ ᱠᱟᱛᱮ 24% ᱠᱟᱛᱮ ᱠᱚᱴᱟᱜᱼᱟ᱾ ᱟᱨ ᱡᱩᱫᱤ ᱟᱯᱮ ᱮᱢᱟᱯᱮ ᱴᱮᱠᱥ ᱤᱱᱯᱷᱚᱨᱢᱮᱥᱚᱱ, ᱮᱱᱠᱷᱟᱱ ᱫᱚ 15% ᱠᱟᱛᱮ ᱠᱚᱴᱟᱜᱼᱟ᱾ ᱟᱨ ᱱᱟᱦᱟᱜ US ᱥᱮᱫ ᱠᱷᱚᱱᱟᱜ ᱡᱟᱦᱟᱸ ᱠᱚ ᱧᱮᱞᱟ, ᱛᱚ ᱚᱱᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ ᱫᱚ᱾ ᱛᱚ ᱟᱯᱮ ᱞᱟᱥᱴ ᱰᱮᱴ ᱛᱤᱱᱟᱹᱜ ᱢᱮᱱᱟᱜᱼᱟ, ᱚᱱᱟ ᱠᱚ ᱡᱚᱛᱚ ᱱᱚᱣᱟ ᱵᱷᱤᱰᱤᱭᱳ ᱨᱮᱜᱮᱧ ᱞᱟᱹᱭ ᱠᱟᱫ ᱯᱮᱭᱟ᱾ ᱛᱚ ᱟᱯᱮ ᱪᱮᱫ ᱯᱮ ᱪᱤᱠᱟᱹᱭᱟ? ᱟᱯᱮ ᱢᱮᱥᱮᱡᱽ ᱦᱮᱡ ᱟᱯᱮᱭᱟ, ᱛᱚ ᱧᱮᱞ ᱢᱟ ᱟᱯᱠᱟᱢᱤᱝ ᱱᱚᱰᱮ ᱧᱮᱞᱟ, ᱤᱭᱩᱴᱩᱵᱽ ᱴᱤᱢ ᱥᱮᱫ ᱠᱷᱚᱱᱟᱜ ᱠᱚ ᱵᱷᱮᱡᱟ ᱟᱠᱟᱫ ᱱᱚᱣᱟ᱾ ᱛᱚ ᱱᱚᱰᱮ ᱚᱞ ᱟᱠᱟᱱᱟ, "The YouTube team 4 day ago", 4 ᱫᱤᱱ ᱦᱩᱭ ᱟᱠᱟᱱᱟ ᱱᱚᱣᱟ ᱤᱧ ᱴᱷᱮᱱ ᱱᱳᱴᱤᱯᱷᱤᱠᱮᱥᱚᱱ ᱦᱮᱡ ᱟᱠᱟᱱᱟ᱾ ᱛᱚ ᱱᱚᱰᱮ ᱧᱮᱞ ᱢᱟ ᱚᱞ ᱟᱠᱟᱱᱟ, "Hi there, we are reaching out because Google will be request to deduct US tax from payment to creator." ᱛᱚ US ᱥᱮᱫ ᱠᱷᱚᱱᱟᱜ ᱡᱟᱦᱟᱸ ᱜᱮ ᱧᱮᱞ ᱦᱩᱭᱟᱠᱚ, ᱮᱱᱠᱷᱟᱱ ᱫᱚ ᱴᱮᱠᱥ ᱯᱮᱢᱮᱱᱴ ᱤᱫᱤᱭᱟᱠᱚ᱾ ᱛᱚ ᱱᱚᱣᱟ ᱡᱩᱱ 2021 ᱨᱮ ᱫᱚ ᱮᱢ ᱦᱩᱭᱩᱜᱼᱟ᱾ ᱛᱚ 1 ᱡᱩᱱ 2021 ᱨᱮ, ᱛᱚ ᱢᱮ 31, 2021 ᱨᱮᱫᱚ ᱟᱯᱮ ᱱᱚᱣᱟ ᱴᱮᱠᱥ ᱤᱱᱯᱷᱚᱨᱢᱮᱥᱚᱱ ᱮᱢ ᱛᱮ ᱦᱩᱭ ᱟᱯᱮᱭᱟ, ᱛᱚ ᱮᱰᱥᱮᱱᱥ ᱨᱮ᱾ ᱟᱨ ᱡᱩᱫᱤ ᱵᱟᱯᱮ ᱮᱢᱟ ᱮᱱᱠᱷᱟᱱ ᱱᱚᱰᱮ ᱧᱮᱞ ᱢᱟ ᱟᱨ 24% ᱟᱯᱮ ᱠᱚᱴᱟᱣᱟ, ᱟᱨ ᱡᱩᱫᱤ ᱯᱮ ᱮᱢᱟ ᱮᱱᱠᱷᱟᱱ ᱫᱚ 15% ᱠᱟᱛᱮ ᱟᱯᱮᱭᱟᱜ ᱠᱚᱴᱟ ᱡᱟᱦᱟᱸ US ᱥᱮᱫ ᱠᱷᱚᱱ ᱠᱚ ᱧᱮᱞᱟ᱾ ᱛᱚ ᱯᱷᱨᱮᱱᱰ, ᱱᱚᱣᱟ ᱤᱱᱯᱷᱚᱨᱢᱮᱥᱚᱱ ᱡᱮ ᱱᱚᱣᱟ ᱟᱯᱰᱮᱴ ᱱᱤᱛᱚᱝ ᱦᱮᱡ ᱟᱠᱟᱱᱟ 2021 ᱨᱮ᱾ ᱛᱚ ᱱᱚᱣᱟ ᱤᱧ 4 ᱫᱤᱱ ᱦᱩᱭ ᱟᱠᱟᱱᱟ ᱱᱚᱣᱟ᱾ ᱛᱚ upcoming tax in charge to your YouTube earning᱾ ᱛᱚ ᱤᱭᱩᱴᱩᱵᱽ ᱨᱮ ᱡᱟᱦᱟᱸ ᱜᱮ ᱟᱯᱮ ᱯᱮ ᱟᱨᱱᱤᱝᱟ, ᱛᱚ ᱱᱚᱝᱠᱟ ᱠᱟᱛᱮ ᱟᱯᱮᱭᱟᱜ ᱠᱚᱴᱟᱜᱼᱟ US ᱥᱮᱫ ᱠᱷᱚᱱᱟᱜ ᱡᱟᱦᱟᱸ ᱠᱚ ᱧᱮᱞᱟ᱾ ᱛᱚ US ᱥᱮᱫ ᱠᱷᱚᱱᱟᱜ ᱠᱚ ᱧᱮᱞᱟ, ᱡᱩᱫᱤ ᱟᱯᱮ ᱴᱮᱠᱥ ᱤᱱᱯᱷᱚᱨᱢᱮᱥᱚᱱ ᱵᱟᱯᱮ ᱮᱢᱟ ᱮᱱᱠᱷᱟᱱ ᱫᱚ 24% ᱠᱟᱛᱮ ᱠᱚᱴᱟᱜᱼᱟ, ᱟᱨ ᱡᱩᱫᱤ ᱴᱮᱠᱥ ᱤᱱᱯᱷᱚᱨᱢᱮᱥᱚᱱ ᱟᱯᱮ ᱯᱮ ᱮᱢᱟ ᱮᱱᱠᱷᱟᱱ ᱫᱚ 15% ᱠᱟᱛᱮ ᱠᱚᱴᱟᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱟᱯᱮ ᱠᱚᱢᱮᱱᱴ ᱵᱚᱠᱥ ᱨᱮ ᱞᱟᱹᱭ ᱢᱟ ᱡᱮ ᱴᱮᱠᱥ ᱮᱢ ᱡᱚᱨᱩᱨᱤ ᱜᱮᱭᱟ ᱪᱮ ᱵᱟᱝᱟ᱾ ᱟᱨ ᱱᱚᱣᱟ ᱨᱮᱱᱟᱝ ᱟᱹᱜᱩᱭᱟᱹᱧ ᱡᱮ ᱱᱮᱠᱥᱴ ᱵᱷᱤᱰᱤᱭᱳ ᱟᱯᱮ ᱱᱚᱣᱟ ᱴᱮᱠᱥ ᱤᱱᱯᱷᱚᱨᱢᱮᱥᱚᱱ ᱡᱮ ᱟᱯᱮ ᱪᱮᱫ ᱞᱮᱠᱟ ᱨᱮᱯᱮ ᱥᱟᱵᱢᱤᱴᱟ, ᱚᱱᱟ ᱤᱫᱤ ᱠᱟᱛᱮ ᱞᱟᱹᱭ ᱟᱯᱮᱭᱟ᱾ ᱛᱚ ᱢᱟ ᱛᱚᱵᱮ, ᱡᱚᱦᱟᱨ ᱜᱮ᱾